ᱵᱮᱵᱚᱥᱛᱷᱟ ᱵᱟᱝ ᱛᱟᱦᱮᱸ ᱞᱮᱱᱟ᱾ ᱟᱵᱚ ᱪᱮᱛᱟᱱ ᱨᱮ ᱡᱟᱦᱟᱸ ᱞᱮᱠᱟᱱᱟᱜ ᱜᱷᱚᱴᱚᱱᱟ ᱱᱤᱛᱚᱜ ᱠᱷᱩᱱᱮᱫ ᱵᱚᱱᱟ ᱠᱚ, ᱫᱟᱞᱮᱫ ᱵᱚᱱᱟ ᱠᱚ, ᱨᱮᱯᱮᱫ ᱵᱚᱱᱟ ᱠᱚ, ᱮᱫ ᱵᱚᱱᱟ ᱠᱚ, ᱢᱮᱱᱠᱷᱟᱱ ᱨᱚᱲᱟ ᱚᱠᱚᱭ ᱴᱷᱮᱱ? ᱪᱟᱞᱟᱣ ᱠᱟᱛᱮᱢ ᱞᱟᱹᱭᱟ ᱚᱠᱚᱭ ᱴᱷᱮᱱ? ᱯᱩᱞᱤᱥ ᱴᱷᱮᱱ ᱪᱟᱞᱟᱣ ᱠᱟᱛᱮ ᱢᱟ ᱯᱩᱞᱤᱥ ᱢᱟ ᱢᱮᱛᱟᱢᱟ, "ᱛᱳᱨ ᱵᱤᱴᱤ ᱛᱚ পালিয়ে গেছে।" ᱞᱟᱹᱭᱟ ᱢᱮ, "পালিয়ে গেছে, কোনো ছেলের সঙ্গে পালিয়ে গেছে।" ᱡᱟᱦᱟᱸ ᱫᱚ ᱵᱤᱨᱵᱷᱩᱢ ᱨᱮᱱᱟᱜ ᱜᱷᱚᱴᱚᱱᱟ ᱜᱷᱚᱴᱟᱣ ᱠᱟᱱᱟ ᱱᱚᱝᱠᱟ᱾ ᱱᱩᱠᱩ ᱟᱠᱚ ᱚᱲᱟᱜ ᱨᱮᱱ ᱦᱚᱲ ᱠᱚ ᱚᱵᱷᱤᱡᱳᱜᱽ ᱠᱮᱫᱟ, ᱛᱷᱟᱱᱟ ᱠᱚ ᱪᱟᱞᱟᱣ ᱮᱱᱟ᱾ ᱛᱷᱟᱱᱟ ᱪᱟᱞᱟᱣ ᱠᱟᱛᱮ ᱠᱚ ᱢᱮᱛᱟ ᱠᱚ ᱠᱟᱱᱟ, "ᱥᱟᱨ, ᱱᱚᱝᱠᱟ ᱱᱚᱝᱠᱟ ᱟᱞᱮ ᱨᱮᱱ ᱠᱩᱲᱤ ᱢᱤᱥᱤᱝ ᱠᱟᱱᱟ, ᱦᱚᱸᱜᱼᱚᱭ ᱞᱮ ᱰᱟᱭᱨᱤᱭᱮᱫᱟ᱾" ᱛᱷᱟᱱᱟ ᱯᱩᱞᱤᱥ ᱠᱚ ᱢᱮᱛᱟ ᱠᱚ ᱠᱟᱱᱟ, "মনে হয় তোমার বেটি কোনো ছেলের সঙ্গে পালিয়ে গেছে।" ᱚᱠᱟ ᱞᱮᱠᱟ ᱢᱚᱪᱟᱛᱮ ᱱᱩᱭ ᱯᱩᱞᱤᱥ ᱮ ᱢᱮᱱ ᱠᱮᱫᱟ, ᱟᱢᱨᱮᱱ ᱦᱚᱯᱚᱱ ᱮᱨᱟ ᱠᱚᱲᱟ ᱥᱚᱸᱜᱮ ᱫᱟᱹᱲ ᱟᱠᱟᱫ ᱢᱮᱱᱛᱮ ᱪᱤᱠᱟᱹᱭ ᱵᱟᱲᱟᱭ ᱠᱮᱫᱟ? ᱵᱤᱨᱵᱷᱩᱢ থানার পুলিশ মিসিং ডায়েরি করতে গিয়ে ওরা নাকি বলছে, "তোমার মেয়ে পালিয়ে গেছে কোনো ছেলের সঙ্গে।" অথচ টিউশনে গিয়েছিল মেয়েটা, টিউশন থেকে ঘরে ফেরেনি। এই অবস্থায় মিসিং ডায়েরি করতে গিয়ে থানার পুলিশ ওই বলে, "তোমার মেয়ে কোনো ছেলের সঙ্গে পালিয়ে গেছে।" এই অবস্থায় আমি মনে করি ওইখানকার পুলিশ প্রশাসন একেবারেই জড়িত এই ঘটনার সঙ্গে, কারণ এরা জানতো এটা, এই ঘটনা ঘটছে, যাতে মাস্টারকে আমরা নিরাপদে এবং নিরপেক্ষভাবে শান্তিতে থাকতে দিতে পারি। এই চোর সরকারকে, চোর মাস্টারকে, তাতে করে আমরা মনে হয় কিছু টাকা মনে হয় পেয়েছিল পুলিশগুলো। ওইখানকার পুলিশ টাকা খেয়ে এটাকে পালিয়ে যাওয়ার ধামা চাপা দিয়ে এটাকে বন্ধ করে রাখতে চেয়েছিল, কিন্তু দুর্ভাগ্যক্রমে মেয়েটা মারা গেল বলে আজকে আমরা সবাই জানতে পারলাম, আন্দোলন করতে বাধ্য হয়েছি। ᱱᱤᱭᱟᱹ ᱞᱟᱦᱟ ᱱᱚᱝᱠᱟᱱᱟᱜ ᱥᱚᱝᱜᱚᱴᱷᱚᱱ ᱵᱟᱝ ᱛᱟᱦᱮᱸ ᱞᱮᱱᱟ, ᱱᱚᱣᱟ ᱠᱟᱨᱚᱱ ᱛᱮ ᱟᱵᱚ ᱵᱟᱵᱚ ᱵᱟᱧᱪᱟᱣ ᱫᱟᱲᱮᱭᱟᱜ ᱠᱟᱱ ᱛᱟᱦᱮᱱᱟ᱾ ᱳᱭ ᱚᱠᱚᱭ ᱴᱤᱮᱢᱥᱤ ᱱᱮᱛᱟ ᱴᱷᱮᱱ, ᱵᱟᱝᱠᱷᱟᱱ ᱵᱤᱡᱮᱯᱤ ᱱᱮᱛᱟ ᱴᱷᱮᱱ, ᱵᱟᱝᱠᱷᱟᱱ ᱥᱤᱯᱤᱮᱢ ᱱᱮᱛᱟ ᱴᱷᱮᱱ ᱪᱟᱞᱟᱣ ᱠᱟᱛᱮ ᱟᱢ ᱢᱮᱛᱟᱭ ᱛᱟᱢᱟ, "বাবু, আমার মেয়ে না পালিয়ে গেছে, মানে খুঁজে পাচ্ছি না, আমরা কোথায় খুঁজবো?" যে দেখো, কোনো বাড়িতে গেছে। যখন গজ ᱴᱷᱤᱠᱚᱜᱼᱟ, তখন ইস, এটা তো খুব দুর্ঘটনা ঘটলো। এখন ঘটনা তো ঘটে গেছে, আর কি করার আছে? তোমার কপালে ওটাই ছিল। ᱱᱚᱝᱠᱟᱱ ᱚᱵᱚᱥᱛᱷᱟ ᱨᱮᱠᱚ ᱫᱚᱦᱚ ᱟᱹᱜᱩ ᱞᱮᱫ ᱵᱚᱱᱟ ᱱᱩᱠᱩ TMC, CPM, BJP, TMC ᱡᱟᱦᱟᱸ ᱨᱮ ᱱᱮᱛᱟ ᱠᱚ, ᱟᱨ ᱟᱵᱚ ᱦᱚᱸ ᱱᱩᱠᱩᱣᱟᱜ ᱜᱳᱞᱟᱢ ᱨᱮᱵᱚ ᱛᱟᱦᱮᱸ ᱞᱮᱱᱟ᱾ ᱱᱤᱛᱚᱜ ᱛᱤᱸᱜᱩ ᱠᱟᱛᱮ ᱧᱮᱞ ᱢᱮ, ᱛᱟᱣᱜᱟᱨ ᱫᱟᱲᱮ ᱟᱨ ᱦᱚᱨ ᱵᱚ ᱧᱟᱢ ᱟᱠᱟᱫᱟ᱾ ᱱᱤᱛᱚᱜ ᱜᱮ ᱟᱵᱚ ᱱᱚᱣᱟ ᱰᱟᱦᱟᱨ ᱨᱮ ᱛᱟᱲᱟᱢ ᱠᱟᱛᱮ ᱱᱚᱣᱟ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱸᱜᱟ, ᱱᱚᱣᱟ ᱢᱤᱫᱴᱮᱱ ᱴᱷᱮᱸᱜᱟ ᱠᱟᱱᱟ, ᱱᱚᱣᱟ ᱴᱷᱮᱸᱜᱟ ᱠᱮᱴᱮᱡ ᱛᱮ ᱥᱟᱵ ᱠᱟᱡᱟᱠ ᱠᱟᱛᱮ ᱟᱵᱚ ᱵᱟᱧᱪᱟᱣ ᱛᱟᱦᱮᱸ ᱦᱩᱭᱩᱜ ᱛᱟᱵᱚᱱᱟ, ᱛᱟᱠᱤ ᱟᱵᱚ ᱡᱟᱭᱡᱩᱜᱽ ᱱᱚᱣᱟ ᱫᱤᱥᱚᱢ ᱨᱮ ᱡᱤᱭᱟᱹᱲ ᱟᱨ ᱱᱤᱨᱟᱹᱭ ᱵᱚ ᱛᱟᱦᱮᱸ ᱫᱟᱲᱮᱭᱟᱜᱼᱟ᱾ ᱡᱟᱦᱟᱸᱭ ᱠᱚ ᱟᱵᱚᱨᱮᱱ ᱦᱚᱲ ᱤᱧᱤᱧ ᱧᱮᱞᱮᱫ ᱠᱚᱣᱟ, ᱟᱵᱚ ᱵᱚ ᱨᱮᱞᱤᱭᱮᱫᱟ ᱟᱨ ᱥᱟᱺᱜᱤᱧ ᱠᱷᱚᱱ ᱟᱫᱚ ᱟᱫᱚᱢ ᱠᱚᱫᱚ ᱠᱚᱭᱚᱜ ᱟᱠᱟᱫ ᱵᱚᱱᱟ, ᱢᱮᱱ ᱫᱟᱠᱚ, "ᱪᱮᱫ ᱠᱚ ᱪᱮᱠᱟᱭᱮᱫᱟ ᱱᱩᱠᱩ ᱦᱚᱲ ᱫᱚ, ᱯᱟᱜᱽᱞᱟᱣ ᱠᱟᱱᱟ ᱥᱮ ᱪᱮᱠᱟᱣ ᱠᱟᱱᱟ?" ᱟᱡ ᱵᱟᱭ ᱵᱩᱡᱷᱟᱹᱣ ᱫᱟᱲᱮᱭᱟᱜ ᱠᱟᱱᱟ, ᱤᱧᱟᱹᱜ ᱚᱲᱟᱜ ᱨᱮᱦᱚᱸ ᱡᱩᱫᱤ ᱱᱚᱝᱠᱟ ᱜᱷᱚᱴᱚᱱᱟ ᱜᱷᱚᱴᱟᱜᱼᱟ, ᱛᱟᱦᱞᱮ ᱤᱧ ᱚᱠᱚᱭ ᱴᱷᱮᱱ ᱤᱧ ᱪᱟᱞᱟᱜᱼᱟ, ᱪᱮᱫ ᱤᱧ ᱪᱮᱠᱟᱭᱟ? ᱯᱩᱞᱤᱥ ᱴᱷᱮᱱ ᱪᱟᱞᱟᱣ ᱠᱟᱛᱮ ᱟᱢ ᱪᱟᱴᱚᱜᱚᱜᱼᱟ, ᱦᱟᱨᱟᱢᱡᱟᱫᱟ ᱴᱷᱮᱱ᱾ ᱱᱩᱱᱟᱹᱜ ᱵᱚᱠᱟ ᱦᱚᱲ, ᱱᱩᱱᱟᱹᱜ ᱞᱮᱞᱦᱟ ᱦᱚᱲ ᱟᱨ ᱱᱩᱱᱟᱹᱜ ᱱᱤᱨᱢᱟᱭᱟ ᱦᱚᱲ ᱫᱚ ᱮᱠᱟᱞ ᱜᱮ ᱵᱟᱠᱚ ᱵᱷᱟᱜᱮᱭᱟ᱾ ᱱᱩᱠᱩᱣᱟᱜ ᱥᱳᱪ, ᱪᱤᱱᱛᱟᱹ ᱵᱷᱟᱵᱽᱱᱟ ᱮᱠᱟᱞ ᱠᱟᱹᱴᱤᱡ ᱜᱮᱛᱟ ᱠᱚᱣᱟ᱾ ᱱᱚᱣᱟ ᱠᱟᱨᱚᱱ ᱛᱮ ᱛᱮᱦᱮᱧᱟᱜ ᱱᱚᱝᱠᱟᱱ ᱨᱟᱸᱜᱟᱣᱱᱟ ᱨᱮᱞᱤ ᱨᱮ ᱵᱟᱠᱚ ᱥᱮᱞᱮᱫ ᱞᱮᱱᱟ᱾ ᱡᱟᱦᱟᱸ ᱟᱹᱰᱤ ᱦᱚᱲ ᱛᱮ ᱱᱚᱝᱠᱟᱱᱟᱜ ᱨᱟᱸᱜᱟᱣᱱᱟ ᱵᱚᱱ ᱥᱚᱫᱚᱨ ᱮᱫᱟ, ᱟᱵᱚᱣᱟᱜ ᱨᱟᱸᱜᱟᱣ ᱟᱨ ᱱᱩᱭᱟᱜ ᱯᱷᱟᱹᱥᱤ ᱨᱮᱱᱟᱜ ᱫᱟᱹᱵᱤ ᱵᱚᱱ ᱫᱟᱹᱵᱤᱭᱮᱫᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱜᱷᱚᱴᱚᱱᱟ ᱥᱚᱸᱜᱮ ᱡᱚᱲᱤᱛᱚ, ᱱᱚᱣᱟ ᱜᱷᱚᱴᱚᱱᱟ ᱡᱟᱦᱟᱸ ᱜᱷᱚᱴᱟᱣ ᱟᱠᱟᱱ, ᱮᱴᱟᱜ ᱟᱹᱫᱤᱵᱟᱹᱥᱤ ᱥᱚᱝᱜᱚᱴᱷᱚᱱ ᱠᱚᱦᱚᱸ ᱟᱹᱫᱤᱵᱟᱹᱥᱤ ᱧᱩᱛᱩᱢ ᱛᱮ ᱜᱚᱴᱟ ᱠᱚ ᱞᱟᱹᱭ ᱵᱟᱲᱟᱭᱮᱫᱼᱟ ᱡᱮ ᱟᱞᱮ ᱫᱚ ᱟᱹᱫᱤᱵᱟᱹᱥᱤ ᱫᱚᱨᱚᱫᱤ ᱠᱟᱱᱟᱞᱮ, ᱥᱚᱢᱟᱡᱽ ᱫᱚᱨᱚᱫᱤ, ᱟᱹᱫᱤᱵᱟᱹᱥᱤ ᱫᱚᱨᱚᱫᱤ᱾ ᱱᱩᱠᱩ ᱱᱮᱛᱟ ᱠᱚᱦᱚᱸ ᱛᱮᱦᱮᱧ ᱠᱚ ᱛᱷᱤᱨ ᱮᱱᱟ, ᱵᱟᱠᱚ ᱨᱚᱲ ᱮᱫᱟ ᱪᱮᱫ ᱦᱚᱸ, ᱵᱟᱝ ᱜᱮᱠᱚ ᱢᱮᱱ ᱫᱟᱲᱮ ᱠᱮᱭᱟ᱾ ᱥᱚᱨᱠᱟᱨ ᱦᱚᱸ ᱚᱱᱠᱟ ᱜᱮ ᱟᱨ ᱱᱮᱛᱟ ᱦᱚᱸ ᱚᱱᱠᱟ ᱜᱮ᱾ ᱟᱵᱚᱣᱟᱜ ᱵᱟᱧᱪᱟᱣ ᱨᱮᱱᱟᱜ ᱦᱚᱨ ᱟᱹᱰᱤ ᱥᱟᱠᱲᱟ ᱜᱮᱭᱟ᱾ ᱡᱩᱫᱤ ᱟᱵᱚ ᱵᱚᱱ ᱠᱷᱚᱡᱚᱜᱼᱟ ᱟᱵᱚ ᱟᱵᱚ ᱛᱮ ᱟᱵᱚᱣᱟᱜ ᱵᱟᱧᱪᱟᱣ ᱨᱮᱱᱟᱜ ᱦᱚᱨ ᱵᱮᱱᱟᱣ ᱠᱟᱛᱮ, ᱫᱚᱲᱦᱟ ᱦᱚᱨ ᱵᱮᱱᱟᱣ ᱠᱟᱛᱮ, ᱚᱱᱟ ᱦᱚᱨ ᱛᱮ ᱛᱟᱲᱟᱢ ᱠᱟᱛᱮ ᱟᱵᱚ ᱵᱟᱧᱪᱟᱣ ᱛᱟᱦᱮᱱ ᱦᱩᱭᱩᱜ ᱛᱟᱵᱚᱱᱟ᱾ ᱛᱚ ᱴᱷᱤᱠ ᱜᱮᱭᱟ, ᱢᱟ ᱱᱤᱱᱟᱹᱜ ᱜᱟᱱ ᱠᱟᱛᱷᱟ ᱞᱟᱹᱭ ᱠᱟᱛᱮ ᱤᱧᱟᱹᱜ ᱠᱟᱹᱴᱤᱡ ᱢᱟᱹᱡᱷᱤ ᱠᱟᱛᱷᱟ ᱱᱚᱰᱮᱧ ᱢᱩᱪᱟᱹᱫ ᱠᱟᱜ ᱠᱟᱱᱟ᱾ ᱡᱚᱦᱟᱨ᱾ ᱫᱚᱦᱚᱭᱮᱫᱟ᱾ ᱱᱤᱭᱟᱹ ᱛᱟᱭᱚᱢ ᱟᱵᱚ ᱛᱟᱞᱟᱨᱮ ᱠᱟᱹᱴᱤᱡ ᱢᱟᱹᱪᱷᱤ ᱜᱟᱞᱢᱟᱨᱟᱣ ᱫᱚᱦᱚᱭ ᱞᱤᱧ ᱦᱚᱦᱚᱣᱟᱭ ᱠᱟᱱᱟ ᱟᱵᱚ ᱢᱟᱞᱫᱟ ᱡᱮᱞᱟ ᱢᱚᱦᱤᱞᱟ ᱢᱳᱨᱪᱟ ᱨᱮᱱ ᱥᱚᱵᱷᱟᱯᱚᱛᱤ ᱢᱟᱱᱚᱛᱟᱱ ᱨᱟᱱᱤ ᱴᱩᱰᱩ᱾